ᱥᱟᱱᱛᱟᱞᱤ ᱡᱤᱠᱮ ᱤᱭᱩᱴᱤᱭᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱱᱚᱣᱟ ᱨᱮᱫᱚ SSC, NET, SET, TET, school, college, university ᱥᱟᱱᱟᱢ ᱞᱮᱠᱟᱱᱟᱜ ᱥᱟᱱᱛᱟᱲᱤ ᱵᱤᱱᱤᱰ ᱠᱚᱨᱮ ᱦᱤᱡᱩᱜ ᱞᱮᱠᱟᱱᱟᱜ ᱠᱩᱠᱞᱤ ᱞᱟᱹᱱᱟᱹᱭ ᱟᱛᱮ ᱥᱟᱯᱲᱟᱣ ᱟᱠᱟᱱᱟ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱥᱟᱱᱛᱟᱞᱤ ᱡᱤᱠᱮ ᱥᱮ ᱥᱟᱱᱛᱟᱲᱤ ᱞᱟᱥᱮᱨ ᱦᱟᱛᱟᱝ ᱢᱩᱨᱟᱹᱭ ᱯᱟᱨᱴ 2᱾ 10 ᱜᱚᱴᱟᱝ ᱠᱩᱠᱞᱤ ᱞᱟᱹᱱᱟᱹᱭᱟᱱ ᱛᱮ ᱛᱮᱭᱟᱨ ᱟᱠᱟᱱᱟ ᱱᱚᱣᱟ ᱫᱚ᱾ ᱫᱮᱞᱟ ᱛᱚᱵᱮ ᱵᱚᱱ ᱮᱛᱚᱦᱚᱵ ᱞᱮᱜᱮ᱾ 1 ᱱᱟᱢᱵᱟᱨ ᱠᱩᱠᱞᱤ, ᱥᱟᱱᱛᱟᱲᱤ ᱥᱟᱶᱦᱮᱫ ᱨᱮᱭᱟᱜ ᱱᱟᱜᱟᱢ ᱫᱚ ᱛᱤᱱᱟᱹᱜ ᱡᱩᱜᱽ ᱨᱮ ᱦᱟᱹᱴᱤᱧ ᱟᱠᱟᱱᱟ? ᱮ, ᱵᱟᱨ ᱡᱩᱜᱽ ᱨᱮ, ᱵᱤ, ᱯᱮ ᱡᱩᱜᱽ ᱨᱮ, ᱥᱤ, ᱯᱩᱱ ᱡᱩᱜᱽ ᱨᱮ, ᱥᱮ ᱰᱤ, ᱢᱚᱬᱮ ᱡᱩᱜᱽ ᱨᱮ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱵᱤ, ᱯᱮ ᱡᱩᱜᱽ ᱨᱮ᱾ ᱥᱟᱱᱛᱟᱲᱤ ᱥᱟᱶᱦᱮᱫ ᱨᱮᱭᱟᱜ ᱱᱟᱜᱟᱢ ᱫᱚ ᱯᱮ ᱡᱩᱜᱽ ᱨᱮ ᱦᱟᱹᱴᱤᱧ ᱟᱠᱟᱱᱟ᱾ 2 ᱱᱚᱢᱵᱚᱨ ᱠᱩᱠᱞᱤ, ᱥᱟᱱᱛᱟᱲᱤ ᱥᱟᱶᱦᱮᱫ ᱱᱟᱜᱟᱢ ᱨᱮ ᱯᱩᱭᱞᱩ ᱩᱛᱟᱹᱨ ᱚᱞ ᱯᱟᱨᱥᱟᱞ ᱜᱟᱭᱟᱱ ᱯᱩᱛᱷᱤ ᱫᱚ ᱪᱮᱫ ᱠᱟᱱᱟ? ᱮ, ᱥᱚᱝᱥᱟᱨ ᱯᱷᱮᱫ, ᱵᱤ, ᱡᱩᱰᱟᱹᱥᱤ ᱜᱟᱭᱟᱱ ᱢᱟᱞᱟ, ᱥᱤ, ᱡᱩᱨᱤ ᱠᱷᱟᱹᱛᱤᱨ, ᱥᱮ ᱰᱤ, ᱵᱤᱫᱩ ᱪᱟᱸᱫᱟᱱ᱾ ᱱᱚᱣᱟ ᱠᱩᱠᱞᱤ ᱨᱮᱱᱟᱜ ᱞᱟᱹᱱᱟᱹᱭ ᱫᱚ ᱦᱩᱭᱩᱜᱼᱟ ᱰᱤ, ᱵᱤᱫᱩ ᱪᱟᱸᱫᱟᱱ᱾ ᱥᱟᱱᱛᱟᱲᱤ ᱥᱟᱶᱦᱮᱫ ᱨᱮ ᱱᱟᱜᱟᱢ ᱨᱮ ᱯᱩᱭᱞᱩ ᱩᱛᱟᱹᱨ ᱚᱞ ᱯᱟᱨᱥᱟᱞ ᱜᱟᱭᱟᱱ ᱫᱚ ᱠᱟᱱᱟ ᱵᱤᱫᱩ ᱪᱟᱸᱫᱟᱱ᱾ 3 ᱱᱟᱢᱵᱟᱨ ᱠᱩᱠᱞᱤ, ᱵᱤᱫᱩ ᱪᱟᱸᱫᱟᱱ ᱜᱟᱭᱟᱱ ᱯᱩᱛᱷᱤ ᱫᱚ ᱚᱠᱚᱭᱟᱜ ᱚᱞ ᱠᱟᱱᱟ? ᱮ, ᱰᱚᱠᱴᱚᱨ ᱠᱨᱤᱥᱱᱚ ᱪᱚᱱᱫᱨᱚ ᱴᱩᱰᱩ, ᱵᱤ, ᱵᱟᱵᱩᱞᱟᱞ ᱢᱩᱨᱢᱩ ᱟᱹᱫᱤᱵᱟᱹᱥᱤ, ᱥᱤ, ᱯᱚᱱᱰᱤᱛ ᱨᱚᱜᱷᱩᱱᱟᱛᱷ ᱢᱩᱨᱢᱩ, ᱥᱮ ᱰᱤ, ᱥᱟᱫᱷᱩ ᱨᱟᱢᱪᱟᱸᱫᱽ ᱢᱩᱨᱢᱩ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱥᱤ, ᱯᱚᱱᱰᱤᱛ ᱨᱚᱜᱷᱩᱱᱟᱛᱷ ᱢᱩᱨᱢᱩ᱾ ᱵᱤᱫᱩ ᱪᱟᱸᱫᱟᱱ ᱜᱟᱭᱟᱱ ᱯᱩᱛᱷᱤ ᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞ ᱠᱟᱱᱟ᱾ 4 ᱱᱟᱢᱵᱟᱨ ᱠᱩᱠᱞᱤ, ᱦᱟᱯᱲᱟᱢ ᱠᱚᱣᱟᱜ ᱠᱟᱛᱷᱟ ᱞᱮᱠᱟᱛᱮ ᱥᱮᱫᱟᱭ ᱡᱩᱜᱽ ᱨᱮ ᱥᱟᱱᱛᱟᱲ ᱠᱚ ᱚᱠᱟᱨᱮ ᱡᱟᱹᱛᱤ ᱯᱟᱹᱨᱤᱥ ᱠᱚ ᱦᱟᱹᱴᱤᱧ ᱞᱮᱫᱟ? ᱮ ᱠᱷᱚᱡᱽ ᱠᱟᱢᱟᱱ, ᱵᱤ ᱥᱟᱥᱟᱝ ᱵᱮᱰᱟ, ᱥᱤ ᱟᱨᱟᱛᱟ ᱵᱩᱨᱩ, ᱥᱮ ᱰᱤ ᱦᱤᱲᱤ ᱯᱤᱯᱤᱲᱤ ᱨᱮ? ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱵᱤ ᱥᱟᱥᱟᱝ ᱵᱮᱰᱟ ᱨᱮ᱾ ᱦᱟᱯᱲᱟᱢ ᱠᱚᱣᱟᱜ ᱠᱟᱛᱷᱟ ᱞᱮᱠᱟᱛᱮ ᱥᱮᱫᱟᱭ ᱡᱩᱜᱽ ᱨᱮ ᱥᱟᱱᱛᱟᱲ ᱠᱚ ᱥᱟᱥᱟᱝ ᱵᱮᱰᱟ ᱨᱮ ᱡᱟᱹᱛᱤ ᱯᱟᱹᱨᱤᱥ ᱠᱚ ᱦᱟᱹᱴᱤᱧ ᱞᱮᱫᱟ᱾ 5 ᱱᱟᱢᱵᱟᱨ ᱠᱩᱠᱞᱤ, ᱥᱮᱫᱟᱭ ᱡᱩᱜᱽ ᱨᱮ ᱠᱤᱥᱠᱩ ᱯᱟᱹᱨᱤᱥ ᱦᱚᱲ ᱫᱚ ᱪᱮᱞᱮ ᱠᱚ ᱛᱟᱦᱮᱸ ᱠᱟᱱᱟ? ᱮ ᱥᱤᱯᱟᱹᱭ, ᱵᱤ ᱵᱮᱯᱟᱨᱤ, ᱥᱤ ᱨᱟᱯᱟᱡᱽ, ᱥᱮ ᱰᱤ ᱠᱤᱥᱟᱹᱲ? ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱥᱤ ᱨᱟᱯᱟᱡᱽ᱾ ᱥᱮᱫᱟᱭ ᱡᱩᱜᱽ ᱨᱮ ᱠᱤᱥᱠᱩ ᱯᱟᱹᱨᱤᱥ ᱦᱚᱲ ᱫᱚ ᱨᱟᱯᱟᱡᱽ ᱠᱚ ᱛᱟᱦᱮᱸ ᱠᱟᱱᱟ᱾ 6 ᱱᱟᱢᱵᱟᱨ ᱠᱩᱠᱞᱤ, ᱯᱟᱱᱤᱨ ᱯᱤᱭᱳ ᱫᱚ ᱚᱠᱚᱭ ᱚᱱᱚᱞᱤᱭᱟᱹᱣᱟᱜ ᱵᱟᱦᱟᱱᱟ ᱧᱩᱛᱩᱢ ᱠᱟᱱᱟ? ᱮ ᱛᱮᱡᱽ ᱱᱟᱨᱟᱭᱚᱱ ᱢᱩᱨᱢᱩ, ᱵᱤ ᱥᱤᱨᱚᱱ ᱢᱩᱨᱢᱩ, ᱥᱤ ᱜᱤᱨᱤᱡᱚᱞ ᱢᱩᱨᱢᱩ, ᱥᱮ ᱰᱤ ᱞᱚᱠᱠᱷᱤ ᱱᱟᱨᱟᱭᱚᱱ ᱢᱩᱨᱢᱩ? ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱰᱤ ᱞᱚᱠᱠᱷᱤ ᱱᱟᱨᱟᱭᱚᱱ ᱢᱩᱨᱢᱩ᱾ ᱯᱟᱱᱤᱨ ᱯᱤᱭᱳ ᱫᱚ ᱞᱚᱠᱠᱷᱤ ᱱᱟᱨᱟᱭᱚᱱ ᱢᱩᱨᱢᱩᱣᱟᱜ ᱵᱟᱦᱟᱱᱟ ᱧᱩᱛᱩᱢ ᱠᱟᱱᱟ᱾ 7 ᱱᱟᱢᱵᱟᱨ ᱠᱩᱠᱞᱤ, ᱦᱟᱲᱟᱢ ᱠᱟᱰᱟ ᱵᱷᱮᱱᱛᱟ ᱨᱚᱲ ᱨᱮᱱᱟᱜ ᱢᱮᱱᱮᱛ ᱫᱚ ᱪᱮᱫ ᱠᱟᱱᱟ? ᱮ ᱵᱤᱛᱠᱤᱞ, ᱵᱤ ᱦᱟᱹᱛᱤ, ᱥᱤ ᱜᱚᱱᱰᱟᱨ, ᱥᱮ ᱰᱤ ᱰᱟᱝᱨᱤ? ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱵᱤ ᱦᱟᱹᱛᱤ᱾ ᱦᱟᱲᱟᱢ ᱠᱟᱰᱟ ᱵᱷᱮᱱᱛᱟ ᱨᱟᱹᱲ ᱨᱮᱱᱟᱜ ᱢᱮᱱᱮᱛ ᱫᱚ ᱠᱟᱱᱟ ᱦᱟᱹᱛᱤ᱾ 8 ᱱᱟᱢᱵᱟᱨ ᱠᱩᱠᱞᱤ, ᱦᱟᱹᱛᱤ ᱞᱮᱠᱟᱱ ᱯᱚᱨᱚᱵᱽ ᱫᱚ ᱚᱠᱟᱴᱟᱝ ᱯᱚᱨᱚᱵᱽ ᱵᱚ ᱢᱮᱛᱟᱜ ᱠᱟᱱᱟ? ᱮ ᱵᱟᱦᱟ, ᱵᱤ ᱠᱟᱨᱟᱢ, ᱥᱤ ᱥᱟᱠᱨᱟᱛ, ᱥᱮ ᱰᱤ ᱥᱚᱦᱨᱟᱭ? ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱰᱤ ᱥᱚᱨᱦᱟᱭ᱾ ᱦᱟᱹᱛᱤ ᱞᱮᱠᱟᱱ ᱯᱚᱨᱚᱵᱽ ᱫᱚ ᱥᱚᱨᱦᱟᱭ ᱯᱚᱨᱚᱵᱽ ᱵᱚ ᱢᱮᱛᱟᱜ ᱠᱟᱱᱟ᱾ 9 ᱱᱟᱢᱵᱟᱨ ᱠᱩᱠᱞᱤ, ᱚᱞᱪᱤᱠᱤ ᱚᱞ ᱟᱠᱷᱚᱨ ᱫᱚ ᱚᱠᱚᱭᱮ ᱥᱤᱨᱡᱚᱱ ᱥᱮ ᱵᱮᱱᱟᱣ ᱟᱠᱟᱫᱟ? ᱮ ᱥᱟᱫᱷᱩ ᱨᱟᱢᱪᱟᱸᱫᱽ ᱢᱩᱨᱢᱩ, ᱵᱤ ᱯᱚᱱᱰᱤᱛ ᱨᱚᱜᱷᱩᱱᱟᱛᱷ ᱢᱩᱨᱢᱩ, ᱥᱤ ᱥᱟᱨᱚᱫᱟ ᱯᱨᱚᱥᱟᱫᱽ ᱠᱤᱥᱠᱩ ᱥᱮ ᱰᱤ ᱢᱟᱹᱡᱷᱤ ᱨᱟᱢᱫᱟᱥ ᱴᱩᱰᱩ ᱨᱮᱥᱠᱟ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱵᱤ ᱯᱚᱱᱰᱤᱛ ᱨᱚᱜᱷᱩᱱᱟᱛᱷ ᱢᱩᱨᱢᱩ᱾ ᱚᱞᱪᱤᱠᱤ ᱚᱞ ᱚᱠᱷᱚᱨ ᱫᱚ ᱯᱚᱱᱰᱤᱛ ᱨᱚᱜᱷᱩᱱᱟᱛᱷ ᱢᱩᱨᱢᱩᱭ ᱥᱤᱨᱡᱚᱱ ᱥᱮ ᱵᱮᱱᱟᱣ ᱟᱠᱟᱫᱟ᱾ 10 ᱱᱟᱢᱵᱟᱨ ᱠᱩᱠᱞᱤ, ᱠᱩᱫᱩᱢ ᱨᱮ ᱠᱩᱲᱤᱫ ᱠᱩᱲᱤᱫ, ᱵᱮᱨᱮᱞ ᱨᱮᱢᱟ ᱞᱟᱹᱵᱤᱫ ᱜᱮ, ᱤᱥᱤᱱ ᱞᱮᱠᱷᱟᱱ ᱟᱨᱟᱜ ᱜᱮ᱾ ᱢᱟ ᱞᱟᱹᱭ ᱢᱮ ᱪᱮᱫ ᱠᱟᱱᱟ? ᱮ ᱢᱟᱹᱨᱤᱪ, ᱵᱤ ᱵᱤᱞᱟᱹᱛᱤ, ᱥᱤ ᱴᱩᱠᱩᱡ ᱥᱮ ᱰᱤ ᱩᱞ ᱵᱤᱞᱤ᱾ ᱱᱚᱣᱟ ᱠᱩᱠᱞᱤ ᱨᱮᱱᱟᱜ ᱞᱟᱹᱱᱟᱹᱭ ᱫᱚ ᱦᱩᱭᱩᱜᱼᱟ ᱥᱤ ᱴᱩᱠᱩᱡ᱾ ᱵᱮᱨᱮᱞ ᱨᱮᱫᱚ ᱞᱟᱹᱵᱤᱫ ᱜᱮ, ᱤᱥᱤᱱ ᱞᱮᱠᱷᱟᱱ ᱟᱨᱟᱜ ᱜᱮ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱥᱤ ᱴᱩᱠᱩᱡ᱾ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱯᱮ ᱞᱟᱹᱭᱟ᱾ ᱥᱟᱶᱛᱮ ᱱᱚᱣᱟ ᱪᱮᱱᱮᱞ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱟᱞᱚ ᱯᱮ ᱦᱤᱲᱤᱧ ᱢᱟ᱾ ᱱᱟᱣᱟ ᱱᱟᱣᱟ ᱟᱯᱰᱮᱴ ᱧᱟᱢ ᱞᱟᱹᱜᱤᱫ ᱥᱩᱨ ᱨᱮ ᱢᱮᱱᱟᱜ ᱜᱷᱚᱱᱴᱤ ᱵᱟᱴᱚᱱ ᱫᱟᱵᱟᱣ ᱛᱚᱨᱟᱭ ᱯᱮ ᱟᱨ ᱥᱟᱱᱛᱟᱞᱤ ᱡᱤᱠᱮ ᱯᱷᱮᱥᱵᱩᱠ ᱯᱮᱡᱽ ᱨᱮ ᱯᱷᱚᱞᱳᱭᱤᱧ ᱯᱮ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱱᱚᱣᱟ ᱠᱩᱠᱞᱤ ᱞᱟᱹᱱᱟᱹᱭ ᱨᱮᱱᱟᱜ PDF link ᱮᱢ ᱦᱩᱭ ᱠᱟᱱᱟ᱾ PDF ᱨᱮ ᱠᱞᱤᱠ ᱠᱟᱛᱮ ᱯᱮ ᱰᱟᱣᱩᱱᱞᱳᱰ ᱫᱟᱲᱮᱭᱟᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾